ᱠᱚ ᱫᱤᱱ ᱫᱚ ᱛᱤᱱᱟᱹᱜ ᱵᱷᱟᱹᱜᱤ ᱛᱟᱦᱮᱸ ᱠᱟᱱᱟ᱾ ᱜᱷᱩᱲᱤ ᱢᱤᱫ ᱦᱚᱲ ᱴᱷᱮᱱ ᱟᱨ ᱚᱠᱛᱚ ᱫᱚ ᱡᱚᱛᱚ ᱦᱚᱲ ᱴᱷᱮᱱ ᱛᱟᱦᱮᱸ ᱠᱟᱱᱟ᱾ ᱟᱨ ᱛᱮᱦᱮᱧ ᱫᱚ ᱜᱷᱩᱲᱤ ᱡᱚᱛᱚ ᱦᱚᱲ ᱴᱷᱮᱱ ᱢᱮᱱᱟᱜᱼᱟ, ᱢᱮᱱᱠᱷᱟᱱ ᱚᱠᱛᱚ ᱫᱚ ᱚᱠᱚᱭ ᱴᱷᱮᱱ ᱦᱚᱸ ᱵᱟᱹᱱᱩᱜ ᱟᱱᱟ᱾ ᱫᱤᱱ ᱫᱚ ᱦᱤᱡᱩᱜᱼᱟ, ᱫᱤᱱ ᱫᱚ ᱪᱟᱞᱟᱜᱼᱟ, ᱢᱮᱱᱠᱷᱟᱱ ᱚᱠᱛᱚ ᱫᱚ ᱦᱤᱡᱩᱜᱼᱟ ᱟᱨ ᱚᱠᱛᱚ ᱫᱚ ᱚᱠᱚᱭᱟᱜ ᱦᱚᱸ ᱵᱟᱝ ᱪᱟᱞᱟᱜ ᱠᱟᱱᱟ᱾ ᱡᱷᱚᱛᱚ ᱦᱚᱲ ᱜᱮ ᱵᱮᱥᱛᱚ ᱟᱠᱟᱱᱟ ᱱᱤᱡᱮᱨ ᱥᱟᱶ ᱟᱨ ᱵᱟᱝᱠᱷᱟᱱ ᱢᱳᱵᱟᱭᱤᱞ ᱥᱟᱶ᱾ ᱟᱨ ᱤᱧ ᱫᱩᱧ ᱵᱮᱥᱛᱚ ᱟᱠᱟᱱᱟ ᱫᱟᱨᱮ ᱱᱟᱹᱲᱤ ᱥᱟᱶ᱾ ᱚᱠᱚᱭ ᱫᱚ ᱫᱟᱜ ᱮᱢ ᱮᱢᱟᱭ ᱠᱷᱟᱱ ᱵᱚᱫᱚᱞ ᱛᱮ ᱟᱲᱟᱜ ᱥᱟᱠᱟᱢ, ᱨᱟᱱ ᱢᱩᱨᱜᱟᱹᱱ, ᱡᱚ ᱵᱟᱦᱟ, ᱠᱟᱴ ᱥᱩᱱᱩᱢᱮ ᱮᱢᱟᱢᱟ᱾ ᱢᱚᱴᱮ ᱜᱮ ᱵᱟᱭ ᱵᱤᱴᱨᱮᱭᱟ ᱥᱮ ᱵᱟᱭ ᱪᱤᱴᱤᱝᱟ᱾ ᱟᱨ ᱟᱵᱚ ᱢᱟᱹᱱᱢᱤ ᱫᱚ ᱚᱱᱟ ᱠᱷᱚᱱ ᱟᱹᱰᱤ ᱥᱟᱺᱜᱤᱧ ᱨᱮ᱾ ᱡᱟᱦᱟᱸᱭ ᱠᱚ ᱱᱚᱣᱟ ᱪᱮᱱᱮᱞ ᱨᱮᱯᱮ ᱱᱟᱣᱟ ᱜᱮ ᱛᱟᱵᱚᱱᱟ, ᱩᱱᱠᱩ ᱫᱚ ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱟᱨ ᱥᱟᱵᱥᱠᱨᱟᱭᱤᱵ ᱛᱟᱵᱚᱱ ᱯᱮ᱾ ᱟᱯᱮᱭᱟᱜ ᱞᱟᱭᱤᱠ, ᱥᱮᱭᱟᱨ, ᱥᱟᱵᱥᱠᱨᱟᱭᱤᱵ ᱤᱧᱟᱹᱜ ᱱᱚᱣᱟ ᱪᱮᱱᱮᱞ ᱨᱮ ᱟᱹᱰᱤ ᱜᱟᱱ ᱫᱤᱞ ᱫᱟᱲᱮ ᱟᱹᱜᱩᱭᱟ᱾